ᱡᱚᱦᱟᱨ ᱜᱮ᱾ ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱞᱟᱹᱭ ᱵᱟᱝ ᱦᱩᱭᱩᱜᱼᱟ, ᱥᱟᱱᱟᱢ ᱜᱮᱯᱮ ᱵᱟᱲᱟᱭ ᱟᱠᱟᱫ ᱛᱟᱵᱚᱱᱟ᱾ ᱱᱮᱦᱚᱨ ᱛᱟᱦᱮᱱ ᱠᱟᱱᱟ, ᱢᱤᱫ ᱠᱟᱛᱷᱟ ᱞᱟᱹᱭ ᱢᱟᱲᱟᱝ ᱨᱮ ᱥᱟᱱᱟᱢ ᱜᱮᱯᱮ ᱥᱟᱵᱥᱠᱨᱟᱭᱤᱵ ᱛᱟᱵᱚᱱᱟ ᱟᱨ ᱥᱮᱭᱟᱨ ᱛᱟᱵᱚᱱᱟᱯᱮ, ᱛᱟᱠᱤ ᱟᱜᱟᱢ ᱫᱤᱱ ᱨᱮ ᱤᱧᱟᱹᱜ ᱵᱷᱤᱰᱤᱭᱳ ᱟᱯᱮ ᱴᱷᱮᱱ ᱢᱟᱲᱟᱝ ᱥᱮᱴᱮᱨᱚᱜ ᱢᱟ ᱟᱨ ᱧᱮᱞ ᱨᱮᱱᱟᱝ ᱫᱟᱣ ᱯᱮ ᱧᱟᱢ ᱛᱟᱵᱚᱱ ᱢᱟ᱾ ᱛᱮᱦᱮᱧ ᱱᱤᱛᱚᱜ ᱛᱤᱱᱟᱹᱜ ᱫᱤᱱ ᱪᱚᱝ ᱥᱳᱥᱟᱞ ᱢᱤᱰᱤᱭᱟ ᱨᱮ ᱪᱟᱨᱪᱟ ᱪᱟᱹᱞᱩᱜ ᱠᱟᱱᱟ ᱟᱵᱚᱣᱟᱜ ᱫᱷᱚᱨᱚᱢ ᱪᱮᱛᱟᱱ ᱨᱮ, ᱥᱟᱨᱱᱟ ᱫᱷᱚᱨᱚᱢ ᱪᱮᱛᱟᱱ ᱨᱮ᱾ ᱦᱚᱸ, ᱚᱠᱚᱭ ᱫᱚᱠᱚ ᱢᱮᱱᱮᱫᱼᱟ ᱤᱧ ᱫᱚ ᱥᱟᱹᱨᱤ ᱫᱷᱚᱨᱚᱢ, ᱚᱠᱚᱭ ᱫᱚᱠᱚ ᱢᱮᱱᱮᱫᱼᱟ ᱤᱧ ᱫᱚ ᱵᱤᱫᱤᱱ ᱫᱷᱚᱨᱚᱢ, ᱚᱠᱚᱭ ᱪᱤᱞᱤ ᱪᱤᱞᱤ ᱠᱚ ᱢᱮᱱᱮᱫᱼᱟ, ᱟᱯᱟᱱ ᱟᱹᱯᱤᱱ ᱠᱚ ᱢᱮᱱ ᱡᱚᱝ ᱠᱟᱱᱟ᱾ ᱤᱠᱷᱟᱹᱱ ᱱᱚᱣᱟ ᱟᱹᱯᱱᱟᱹᱛ ᱫᱤᱥᱚᱢ ᱨᱮ, ᱥᱚᱫᱷᱤᱱ ᱵᱷᱟᱨᱚᱛ ᱨᱮ, ᱟᱹᱯᱱᱟᱹᱛ ᱥᱤᱧᱚᱛ ᱫᱤᱥᱚᱢ ᱨᱮ ᱚᱠᱚᱭ ᱦᱚᱸ ᱫᱷᱚᱨᱚᱢ ᱨᱮᱭᱟᱜ ᱫᱚ ᱵᱟᱢ ᱵᱚᱲᱦᱮ ᱫᱟᱲᱮᱭᱟᱭᱟ᱾ ᱚᱱᱟ ᱪᱤᱠᱟᱹ ᱤᱧ ᱩᱨᱤᱡ ᱠᱟᱛᱮ ᱵᱟᱹᱧ ᱢᱮᱱ ᱫᱟᱲᱮᱭᱟᱜ ᱠᱟᱱᱟ, ᱵᱟᱹᱧ ᱵᱟᱫᱽᱫᱷᱚ ᱫᱟᱲᱮᱭᱟᱠᱚ ᱠᱟᱱᱟ ᱡᱮ ᱟᱯᱮ ᱫᱚ ᱥᱟᱨᱱᱟ ᱫᱷᱚᱨᱚᱢ ᱜᱮ ᱞᱟᱹᱭ ᱯᱮ ᱢᱮᱱᱛᱮ᱾ ᱤᱠᱷᱟᱹᱱ ᱤᱧ ᱫᱚ ᱜᱚᱨᱚᱵᱽ ᱥᱟᱛᱞᱟᱜ ᱤᱧ ᱢᱮᱱᱟ, ᱤᱧ ᱫᱚ ᱥᱟᱨᱱᱟ ᱫᱷᱚᱨᱚᱢ᱾ ᱜᱩᱨᱩ ᱜᱚᱢᱠᱮ ᱡᱟᱦᱟᱸ ᱫᱷᱚᱨᱚᱢᱮ ᱩᱫᱩᱜ ᱟᱠᱟᱫᱼᱟ, ᱤᱧ ᱫᱚ ᱚᱱᱟ ᱫᱷᱚᱨᱚᱢᱤᱧ ᱯᱟᱸᱡᱟ ᱟᱠᱟᱫᱼᱟ᱾ ᱥᱟᱨᱱᱟ ᱫᱷᱚᱨᱚᱢ ᱦᱤᱛᱟᱹᱞᱟᱹᱭ, ᱫᱷᱚᱨᱚᱢ ᱯᱩᱛᱷᱤ ᱫᱚ ᱦᱤᱛᱟᱹᱞ᱾ ᱵᱟᱥ, ᱚᱱᱟ ᱠᱟᱛᱷᱟ ᱜᱮ᱾ ᱟᱫᱚ ᱱᱤᱛᱚᱝ ᱧᱮᱞᱚᱜᱚᱜ ᱠᱟᱱᱟ, ᱚᱱᱟ ᱥᱟᱨᱱᱟ ᱫᱷᱚᱨᱚᱢ ᱨᱮᱱᱟᱝ, ᱵᱟᱠᱷᱟᱱ ᱟᱵᱚᱣᱟᱜ ᱡᱟᱹᱛᱤ ᱥᱟᱶᱛᱟ ᱪᱮᱛᱟᱱ ᱨᱮᱱᱟᱝ ᱯᱤᱥᱠᱤᱡ ᱵᱟᱲᱟ, ᱠᱚᱢᱮᱱᱴ ᱵᱟᱲᱟ, ᱱᱤᱥᱲᱟᱹ ᱵᱟᱲᱟ, ᱟᱨ ᱵᱟᱝ ᱩᱯᱚᱦᱟᱥ ᱵᱟᱲᱟ ᱨᱮᱱᱟᱜ ᱵᱩᱜᱤᱭᱟᱜ ᱵᱟᱹᱲᱤᱡᱟᱜ ᱠᱚᱢᱮᱱᱴ ᱟᱹᱰᱤ ᱨᱟᱹᱥᱠᱟᱹ ᱠᱚ ᱵᱩᱡᱷᱟᱹᱣᱮᱫᱼᱟ ᱛᱤᱱᱟᱹᱜ ᱦᱚᱲ ᱪᱚᱝ, ᱟᱹᱰᱤ ᱨᱟᱹᱥᱠᱟᱹ ᱠᱚ ᱵᱩᱡᱷᱟᱹᱣᱮᱫᱼᱟ᱾ ᱟᱨ ᱥᱟᱞᱠᱷᱟᱱ ᱢᱩᱨᱢᱩ, ᱢᱟᱦᱟᱢᱟᱹᱱ ᱥᱟᱞᱠᱷᱟᱱ ᱢᱩᱨᱢᱩ ᱜᱚᱢᱠᱮ ᱛᱟᱹᱠᱤᱱ, ᱮᱠᱥ MP BJP ᱨᱤᱱᱤᱡ, ᱛᱩᱱ ᱠᱷᱚᱱ ᱠᱤᱱ ᱪᱮᱥᱴᱟ ᱟᱠᱟᱫᱼᱟ ᱪᱮᱫ ᱞᱮᱠᱟᱨᱮ ᱱᱚᱣᱟ ᱫᱷᱚᱨᱚᱢ ᱠᱤᱱ ᱜᱮᱡᱮᱨᱟ ᱟᱨ ᱟᱵᱚ ᱥᱟᱶᱛᱟ ᱨᱮᱱ ᱦᱚᱲ ᱵᱚᱱ ᱜᱮᱡᱮᱨᱚᱜᱼᱟ ᱟᱨ ᱟᱵᱚᱣᱟᱜ ᱡᱩᱢᱤᱫ ᱵᱚᱱ ᱨᱟᱹᱯᱩᱫᱚᱜᱼᱟ᱾ ᱮᱱᱠᱷᱟᱱ ᱟᱠᱚ ᱛᱟᱠ ᱟᱨ ᱯᱷᱟᱭᱫᱟ ᱠᱚ ᱧᱟᱢᱟ᱾ ᱛᱮᱦᱮᱧ ᱫᱷᱟᱹᱵᱤᱡ ᱛᱤᱥ ᱦᱚᱸ ᱵᱟᱭ ᱢᱮᱛᱟ ᱠᱚ ᱠᱟᱱᱟ, ᱟᱰᱵᱷᱟᱭᱤᱥ ᱫᱚ ᱵᱟᱭ ᱮᱢᱚᱜ ᱠᱟᱱᱟ, ᱪᱮᱫ ᱞᱮᱠᱟᱨᱮ ᱱᱟᱯᱟᱭ ᱵᱚᱱ ᱟᱹᱠᱤᱞᱚᱜᱼᱟ, ᱪᱮᱫ ᱞᱮᱠᱟᱨᱮ ᱟᱵᱚᱣᱟᱜ ᱡᱟᱹᱛᱤ ᱨᱮᱱᱟᱜ ᱟᱜᱟᱢ ᱵᱚᱱ ᱨᱤᱠᱟᱹᱭᱟ᱾ ᱢᱤᱫ ᱞᱮᱛᱟᱲᱮ ᱢᱮᱱᱮᱫᱼᱟ, ᱱᱚᱣᱟ ᱜᱮ ᱢᱮᱱᱮᱫᱼᱟᱭ, ᱡᱩᱢᱤᱫᱚᱜ ᱟᱵᱚᱱ, ᱡᱩᱢᱤᱫᱚᱜ ᱟᱵᱚᱱ᱾ ᱡᱩᱢᱤᱫ ᱢᱟ ᱟᱡᱜᱮ ᱟᱡᱜᱮ ᱵᱷᱤᱸᱜᱲᱟᱹᱣᱮᱫᱼᱟᱭ, ᱡᱩᱢᱤᱫ ᱫᱚ ᱟᱡᱜᱮ ᱵᱷᱤᱸᱜᱲᱟᱹᱣᱮᱫᱼᱟᱭ᱾ ᱦᱚᱞᱟ ᱢᱟᱦᱫᱮᱨ ᱯᱮ ᱧᱮᱞ ᱠᱮᱜᱼᱟ, ᱴᱨᱟᱭᱤᱵᱽ TV ᱩᱱᱤᱭᱟᱜ ᱨᱟᱯᱟᱜ ᱠᱮᱫᱟᱭ, ᱪᱮᱫ ᱯᱷᱚᱨᱚᱠ ᱯᱟᱲᱟᱜᱼᱟ? ᱪᱮᱫ ᱯᱷᱚᱨᱚᱠ ᱯᱟᱲᱟᱜᱼᱟ? ᱚᱠᱚᱭᱮᱢ ᱵᱚᱛᱚᱨ ᱦᱚᱪᱚᱭᱮ ᱠᱟᱱᱟ? ᱪᱮᱫ ᱯᱷᱚᱨᱚᱠ ᱵᱟᱭ ᱯᱟᱲᱟᱜᱼᱟ᱾ ᱟᱡ ᱫᱚ ᱦᱩᱱᱟᱹᱝ ᱱᱚᱣᱟᱭ ᱢᱮᱱᱮᱫᱼᱟ, ᱟᱡ ᱜᱮᱠᱚ ᱥᱟᱯᱳᱨᱴᱮ ᱢᱟ, ᱟᱡ ᱜᱮᱠᱚ ᱠᱩᱥᱤᱭᱟᱭ ᱢᱟ, ᱟᱡ ᱜᱮᱠᱚ ᱯᱟᱸᱡᱟᱭᱮ ᱢᱟ᱾ ᱫᱤᱱ ᱦᱤᱞᱳᱜ ᱵᱟᱠᱚ ᱯᱟᱸᱡᱟᱦᱟ᱾ ᱚᱠᱟᱭᱮᱱᱟ ᱚᱱᱟ ᱵᱷᱟᱥᱟ ᱢᱳᱨᱪᱟ? ᱚᱠᱟᱭᱮᱱᱟ ᱵᱷᱟᱥᱟ ᱢᱳᱨᱪᱟ? ᱛᱮᱦᱮᱧᱮᱢ ᱮᱲᱮᱭᱟ, ᱜᱟᱯᱟᱢ ᱮᱲᱮᱭᱟ, ᱢᱮᱭᱟᱝ ᱫᱚᱢ ᱫᱷᱚᱨᱟᱣ ᱦᱚᱪᱚᱜᱼᱟ᱾ ᱛᱟᱭᱚᱢ ᱫᱚ ᱚᱱᱟ ᱛᱟᱢ ᱨᱟᱹᱯᱩᱫᱚᱜᱼᱟ, ᱚᱱᱟ ᱥᱟᱜᱟᱲ, ᱢᱳᱨᱪᱟ ᱥᱟᱜᱟᱲ᱾ ᱚᱱᱟ ᱞᱮᱠᱟᱱ ᱠᱟᱛᱷᱟ ᱜᱮ ᱫᱩᱠ ᱵᱩᱡᱷᱟᱹᱜᱼᱟ ᱱᱚᱣᱟ᱾ ᱟᱵᱚᱣᱟᱜ ᱫᱷᱚᱨᱚᱢ ᱨᱮᱱᱟᱝ ᱟᱠᱚ ᱫᱚᱠᱚ ᱱᱚᱣᱟ ᱜᱮ ᱢᱤᱫ ᱞᱮᱛᱟᱲ ᱠᱚ ᱠᱚᱢᱮᱱᱴᱮᱜᱼᱟ, ᱟᱜᱟᱨ ᱱᱤᱥᱲᱟᱹᱣᱮᱜᱼᱟ ᱠᱚ, ᱦᱟᱺᱰᱤ ᱧᱩ ᱛᱮ ᱵᱩᱵᱩᱞ ᱠᱟᱱᱟ᱾ ᱯᱟᱹᱨᱣᱟᱹ ᱧᱩ ᱫᱚ ᱪᱮᱫ ᱵᱟᱭ ᱵᱩᱵᱩᱞ ᱠᱟᱱᱟ? ᱚᱠᱚᱭ ᱦᱚᱲ ᱵᱷᱤᱛᱟᱹᱨ ᱨᱮ ᱵᱚᱸᱜᱟ ᱥᱩᱢᱩᱝ ᱠᱟᱛᱮ ᱜᱩᱲᱫᱟᱹᱣ ᱜᱩᱲᱫᱟᱹᱣ ᱛᱮ ᱚᱰᱚᱠᱚᱜ ᱠᱟᱱᱟᱭ? ᱚᱠᱚᱭ ᱦᱚᱲ ᱵᱷᱤᱛᱟᱹᱨ ᱨᱮ ᱵᱚᱸᱜᱟ ᱠᱮᱫ ᱛᱟᱭᱚᱢ ᱦᱚᱨ ᱫᱷᱟᱨᱮ ᱨᱮ ᱮᱠᱥᱤᱰᱮᱱᱴᱚᱜ ᱠᱟᱱᱟᱭ? ᱢᱚᱴᱮ ᱵᱟᱝᱜᱮ᱾ ᱟᱨ ᱡᱟᱦᱟᱸᱭ ᱠᱚᱠᱚ ᱨᱚᱲᱮᱜᱼᱟ, ᱵᱤᱥᱛᱤ ᱱᱚᱣᱟ ᱠᱚ ᱠᱚᱢᱮᱱᱴᱮᱜᱼᱟ, ᱟᱠᱚ ᱟᱹᱛᱩ ᱨᱮᱜᱮ ᱦᱟᱺᱰᱤ ᱵᱮᱯᱟᱨ ᱪᱟᱹᱞᱩ ᱟᱠᱟᱱᱟ᱾ ᱛᱟᱨᱟ ᱠᱚᱫᱚ ᱩᱱᱠᱩ ᱨᱤᱱ ᱮᱸᱜᱟᱛ ᱟᱯᱟᱛ ᱠᱚᱜᱮ ᱟᱨ ᱮᱨᱟ ᱠᱚᱜᱮ, ᱩᱱᱠᱩ ᱨᱤᱱ ᱮᱨᱟ ᱠᱚᱜᱮ᱾ ᱤᱧ ᱦᱚᱧ ᱥᱟᱱᱛᱟᱲ ᱠᱟᱱᱟ, ᱵᱷᱤᱛᱟᱹᱨ ᱨᱮ ᱦᱟᱺᱰᱤᱧ ᱵᱚᱸᱜᱟᱭᱟ, ᱡᱟᱦᱮᱨ ᱨᱮᱫᱚ ᱥᱤᱢ ᱠᱚᱞᱮ ᱵᱚᱸᱜᱟ ᱠᱚᱣᱟ᱾ ᱤᱧᱟᱹᱜ ᱯᱟᱹᱪᱷᱞᱟᱹ ᱥᱮᱫ ᱨᱮ ᱡᱟᱦᱮᱨ ᱢᱮᱱᱟᱜᱼᱟ, ᱥᱤᱢ ᱠᱚᱞᱮ ᱵᱚᱸᱜᱟ ᱠᱚᱣᱟ᱾ ᱚᱱᱟ ᱟᱞᱮᱭᱟᱜ ᱩᱯᱨᱩᱢ ᱠᱟᱱᱟ, ᱫᱷᱚᱨᱚᱢ ᱨᱮᱭᱟᱜ ᱩᱯᱨᱩᱢ ᱠᱟᱱᱟ᱾ ᱤᱧ ᱵᱟᱲᱟᱭ ᱧᱟᱢ ᱟᱠᱟᱫ ᱱᱚᱣᱟ, ᱟᱯᱱᱟᱨ ᱨᱤᱱ ᱦᱚᱲ ᱡᱟᱦᱟᱸᱭ ᱠᱚ ᱤᱥᱟᱹᱭ ᱫᱷᱚᱨᱚᱢ ᱛᱮᱠᱚ ᱪᱟᱞᱟᱣ ᱞᱮᱱᱟ, ᱟᱫᱚ ᱠᱚ ᱨᱩᱣᱟᱹᱲ ᱦᱮᱡ ᱮᱱᱟ᱾ ᱵᱚᱸᱜᱟ ᱵᱩᱨᱩ ᱠᱟᱛᱮ ᱵᱚᱱ ᱡᱟᱹᱛᱤ ᱨᱩᱣᱟᱹᱲ ᱠᱮᱫ ᱠᱚᱣᱟ᱾ ᱛᱚ ᱩᱱᱠᱩ ᱱᱚᱣᱟ ᱠᱚ ᱢᱮᱱᱮᱫ ᱛᱟᱦᱮᱱ, ᱡᱟᱦᱟᱸ ᱡᱚᱦᱚᱜ ᱟᱞᱮ ᱚᱸᱰᱮ ᱞᱮ ᱪᱟᱞᱟᱣᱮᱱ ᱫᱚ, ᱢᱟᱲᱟᱝ ᱦᱟᱺᱰᱤ ᱧᱩ ᱠᱚ ᱵᱚᱸᱫᱽ ᱠᱮᱫ ᱞᱮᱭᱟ ᱟᱨ ᱦᱟᱺᱰᱤ ᱵᱚᱸᱜᱟ ᱠᱚ ᱵᱚᱸᱫᱽ ᱠᱮᱫ ᱞᱮᱭᱟ᱾ ᱢᱟ ᱧᱩ ᱢᱟ ᱟᱯᱱᱟᱨ ᱦᱚᱸ ᱵᱟᱢ ᱧᱩᱭ ᱠᱷᱟᱱ ᱢᱟ ᱵᱟᱢ ᱧᱩᱭ ᱜᱮᱭᱟ, ᱦᱟᱺᱰᱤ ᱵᱚᱸᱜᱟ ᱠᱚ ᱵᱚᱸᱫᱽ ᱠᱮᱫ ᱞᱮᱭᱟ᱾ ᱟᱯᱮ ᱚᱸᱰᱮ ᱜᱮ ᱩᱭᱦᱟᱹᱨ ᱛᱟᱵᱚᱱ ᱯᱮ, ᱮᱴᱟᱜ ᱫᱷᱚᱨᱚᱢ ᱛᱮᱢ ᱪᱟᱞᱟᱜᱼᱟ ᱢᱟᱱᱮ ᱫᱚ ᱟᱢᱟᱜ ᱫᱷᱚᱨᱚᱢ ᱫᱚ ᱵᱟᱹᱜᱤ ᱦᱩᱭ ᱟᱢᱟ, ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱫᱷᱚᱨᱚᱢ ᱫᱚ ᱡᱚᱛᱚ ᱜᱮ ᱥᱚᱢᱟᱱᱟ, ᱵᱮᱥ ᱜᱮᱭᱟ᱾ ᱤᱥᱟᱹᱭ ᱫᱷᱚᱨᱚᱢ ᱦᱚᱸ ᱵᱮᱥ ᱜᱮᱭᱟ, ᱥᱟᱨᱱᱟ ᱫᱷᱚᱨᱚᱢ ᱦᱚᱸ ᱵᱮᱥ ᱜᱮᱭᱟ, ᱦᱤᱱᱫᱩ ᱫᱷᱚᱨᱚᱢ ᱦᱚᱸ ᱵᱮᱥ ᱜᱮᱭᱟ, ᱢᱩᱥᱟᱹᱞ ᱫᱷᱚᱨᱚᱢ ᱦᱚᱸ ᱵᱮᱥ ᱜᱮᱭᱟ᱾ ᱟᱨᱮ ᱵᱷᱟᱹᱭ, ᱟᱯᱟᱱ ᱟᱹᱯᱤᱱ ᱨᱮᱭᱟᱜ ᱫᱷᱚᱨᱚᱢ ᱟᱯᱟᱱ ᱟᱹᱯᱤᱱ ᱵᱮᱥ ᱡᱟᱭᱜᱟ ᱨᱮ ᱵᱮᱥ ᱜᱮ ᱢᱮᱱᱟᱜᱼᱟ, ᱱᱟᱯᱟᱭ ᱜᱮ ᱢᱮᱱᱟᱜᱼᱟ, ᱵᱟᱥ᱾ ᱤᱠᱷᱟᱹᱱ ᱦᱤᱱᱫᱩ ᱫᱷᱚᱨᱚᱢ ᱨᱤᱱᱤᱡ ᱦᱚᱲ ᱡᱩᱫᱤ ᱢᱩᱥᱞᱟᱹ ᱛᱮ ᱪᱟᱞᱟᱜᱼᱟᱭ, ᱢᱮᱱᱠᱷᱟᱱ ᱢᱚᱱᱫᱤᱨ ᱪᱟᱞᱟᱜ ᱫᱚ ᱢᱟᱱᱟ ᱜᱮᱭᱟᱭ ᱢᱮᱛᱟᱭᱟ, ᱢᱩᱨᱛᱤ ᱯᱩᱡᱟᱹ ᱫᱚ ᱢᱟᱱᱟ ᱜᱮᱭᱟᱭ ᱢᱮᱛᱟᱭᱟ᱾ ᱵᱟᱥ, ᱚᱱᱮ ᱚᱱᱠᱟ ᱜᱮ ᱟᱵᱚ ᱥᱟᱱᱛᱟᱲ ᱟᱹᱫᱤᱢ ᱠᱚ, ᱢᱟᱱᱮ ᱥᱟᱨᱱᱟ ᱫᱷᱚᱨᱚᱢ ᱦᱚᱲ ᱠᱚ, ᱡᱟᱦᱮᱨ ᱵᱚᱸᱜᱟ ᱥᱟᱱᱛᱟᱲ ᱠᱚ ᱡᱩᱫᱤ ᱤᱥᱟᱹᱭ ᱛᱮᱵᱚᱱ ᱪᱟᱞᱟᱜᱼᱟ, ᱮᱱᱠᱷᱟᱱ ᱟᱢᱟᱜ ᱫᱷᱚᱨᱚᱢ ᱢᱟ ᱵᱟᱹᱜᱤ ᱦᱩᱭᱩᱜᱼᱟ᱾ ᱡᱮᱦᱮᱛᱩ ᱮᱴᱟᱜ ᱫᱷᱚᱨᱚᱢ ᱟᱯᱱᱟᱨᱮᱜᱼᱟ, ᱢᱟᱱᱮ ᱢᱟᱲᱟᱝ ᱡᱟᱦᱟᱸ ᱫᱷᱚᱨᱚᱢ ᱟᱯᱱᱟᱨ ᱞᱮᱫ ᱛᱟᱦᱮᱸ, ᱚᱱᱟ ᱫᱚ ᱵᱟᱹᱜᱤ ᱦᱩᱭᱩᱜ ᱜᱮᱭᱟ᱾ ᱟᱫᱚ ᱱᱩᱭ ᱫᱚ ᱱᱚᱰᱮ ᱩᱭᱦᱟᱹᱨ ᱟᱠᱟᱫᱼᱟᱭ ᱡᱮ ᱤᱧ ᱢᱩᱲᱚᱨᱩ ᱮᱦᱚᱵ ᱠᱷᱚᱱᱟᱜ ᱟᱠᱚᱣᱟᱜ ᱫᱷᱚᱨᱚᱢᱤᱧ ᱜᱮᱡᱮᱨ ᱛᱟᱠᱚᱣᱟ᱾ ᱤᱠᱷᱟᱹᱱ ᱦᱚᱲ ᱚᱱᱟ ᱫᱷᱚᱨᱚᱢ ᱜᱮᱡᱮᱨ ᱮᱜᱼᱟᱭ, ᱵᱟᱝ ᱠᱚ ᱴᱷᱤᱠᱟᱹ ᱫᱟᱲᱮᱭᱟᱜ ᱠᱟᱱᱟ, ᱮᱱᱦᱚᱸ ᱠᱚ ᱯᱟᱸᱡᱟᱭ ᱠᱟᱱᱟ᱾ ᱪᱮᱫ ᱠᱟᱨᱚᱱ ᱠᱷᱟᱹᱛᱤᱨ? ᱚᱱᱮ ᱫᱚᱭ ᱢᱮᱱᱮᱫ ᱫᱚ ᱥᱟᱨᱱᱟ ᱫᱷᱚᱨᱚᱢ ᱠᱳᱰ, ᱥᱟᱨᱱᱟ ᱫᱷᱚᱨᱚᱢ ᱠᱳᱰ᱾ ᱫᱷᱚᱨᱚᱢ ᱠᱳᱰ, ᱫᱷᱚᱨᱚᱢ ᱠᱳᱰ ᱧᱩᱛᱩᱢ ᱠᱟᱛᱮ ᱟᱯᱱᱟᱨᱮᱫ ᱠᱚᱣᱟᱭ᱾ ᱤᱠᱷᱟᱹᱱ ᱫᱷᱚᱨᱚᱢ ᱨᱮᱭᱟᱜ ᱦᱟᱴ ᱨᱮ, ᱠᱚᱞᱡᱟ ᱨᱮ ᱵᱷᱩᱡᱟᱞᱤ ᱢᱟᱨᱟᱣᱮᱫᱼᱟᱭ᱾ ᱚᱱᱟ ᱵᱟᱵᱚᱱ ᱴᱷᱤᱠᱟᱹ ᱫᱟᱲᱮᱭᱟᱜ ᱠᱟᱱᱟ᱾ ᱡᱟᱦᱟᱸᱭ ᱠᱚ ᱴᱷᱤᱠᱟᱹᱭᱮᱫᱼᱟ, ᱩᱱᱠᱩ ᱫᱚᱠᱚ ᱴᱷᱤᱠᱟᱹᱭᱮᱫ ᱜᱮᱭᱟ᱾ ᱚᱱᱟ ᱩᱭᱦᱟᱹᱨ ᱞᱟᱹᱠᱛᱤ ᱠᱟᱱᱟ, ᱪᱤᱨᱜᱟᱹᱞ ᱞᱟᱹᱠᱛᱤ ᱠᱟᱱᱟ᱾ ᱫᱤᱠᱩ ᱠᱚ, ᱤᱥᱟᱹᱭ ᱠᱚ, ᱢᱟᱱᱮ ᱦᱤᱱᱫᱩ ᱠᱚ, ᱤᱥᱟᱹᱭ ᱠᱚ, ᱢᱩᱥᱞᱟᱹ ᱠᱚ ᱛᱤᱥ ᱟᱠᱚᱣᱟᱜ ᱫᱷᱚᱨᱚᱢ ᱱᱚᱝᱠᱟ ᱠᱚ ᱠᱨᱤᱴᱤᱥᱟᱭᱤᱡᱽ ᱟᱠᱟᱫᱼᱟ? ᱩᱱᱠᱩ ᱟᱠᱚᱣᱟᱜ ᱫᱷᱚᱨᱚᱢ ᱪᱮᱛᱟᱱ ᱨᱮ ᱱᱚᱝᱠᱟ ᱠᱚ ᱪᱟᱹᱴᱤ ᱪᱚᱠᱟᱜ ᱟᱠᱟᱫᱼᱟ, ᱡᱟᱦᱟᱸ ᱞᱮᱠᱟ ᱥᱟᱞᱠᱷᱟᱱ ᱢᱩᱨᱢᱩ ᱜᱚᱢᱠᱮ? ᱵᱟᱝᱜᱮ᱾ ᱟᱡᱟᱜ ᱚᱱᱟ ᱵᱷᱤᱛᱨᱟᱹ ᱠᱟᱛᱷᱟ ᱢᱮᱱᱟᱜ ᱛᱟᱭᱟ, ᱟᱡᱟᱜ ᱚᱱᱟ ᱵᱷᱤᱛᱨᱟᱹ ᱢᱟᱠᱥᱟᱫ ᱢᱮᱱᱟᱜ ᱛᱟᱭᱟ᱾ ᱪᱮᱫ ᱠᱷᱟᱹᱛᱤᱨ ᱛᱮᱦᱮᱧ ᱥᱟᱨᱱᱟ ᱠᱳᱰ, ᱥᱟᱨᱱᱟ ᱠᱳᱰ ᱮ ᱢᱮᱱᱮᱜᱼᱟ? ᱟᱨ ᱚᱱᱟ ᱥᱟᱨᱱᱟ ᱫᱷᱚᱨᱚᱢ ᱨᱮᱱᱟᱝ ᱡᱟᱦᱟᱸ ᱠᱚᱞᱡᱟ ᱛᱮᱫ, ᱦᱟᱴ ᱛᱮᱫ ᱵᱤᱫᱽᱨᱟᱹᱣ ᱜᱮᱡᱮᱨᱮᱜᱼᱟᱭ, ᱵᱚᱸᱜᱟ ᱵᱩᱨᱩ ᱨᱮᱭᱟᱜ ᱵᱷᱮᱫ ᱮ ᱨᱟᱹᱯᱩᱫᱮᱜᱼᱟ, ᱚᱸᱰᱮ ᱟᱵᱚ ᱜᱟᱹᱦᱤᱨ ᱛᱮ ᱤᱫᱤ ᱦᱩᱭ ᱟᱵᱚᱱᱟ, ᱜᱟᱹᱦᱤᱨ ᱛᱮ ᱤᱫᱤ ᱦᱩᱭ ᱟᱵᱚᱱᱟ᱾ ᱚᱱᱟ ᱴᱷᱤᱠᱟᱹ ᱞᱟᱹᱠᱛᱤ ᱠᱟᱱᱟ᱾ ᱯᱷᱞᱟᱭᱤᱝᱞᱤ ᱡᱩᱫᱤᱢ ᱠᱟᱛᱷᱟᱢ ᱟᱸᱡᱚᱢ ᱜᱚᱫᱟ, ᱡᱩᱢ ᱢᱤᱴᱤᱝ ᱨᱮᱢ ᱮᱴᱮᱱᱰ ᱜᱚᱫᱟ, ᱟᱡᱟᱜ ᱠᱟᱛᱷᱟᱢ ᱟᱸᱡᱚᱢ ᱜᱚᱫᱟ, ᱮᱱᱠᱷᱟᱱ ᱫᱚ ᱚᱴᱳᱢᱮᱴᱤᱠ ᱮᱢ ᱵᱷᱟᱥᱟᱜᱼᱟ᱾ ᱟᱡ ᱫᱚ ᱰᱟᱹᱢᱵᱩᱨ ᱢᱤᱫ ᱞᱮᱛᱟᱲᱮ ᱨᱩᱭᱮᱜᱼᱟ, ᱡᱷᱟᱹᱨᱱᱤ ᱢᱟᱱᱛᱟᱨ ᱦᱚᱸ ᱚᱝ ᱮᱜᱼᱟ, ᱡᱷᱟᱹᱨᱱᱤ ᱢᱟᱱᱛᱟᱨᱮᱜᱼᱟᱭ, ᱰᱟᱹᱢᱵᱩᱨᱮ ᱨᱩᱭᱮᱜᱼᱟ᱾ ᱟᱹᱣᱨᱤ ᱠᱷᱚᱱ ᱜᱮ ᱟᱢᱮᱢ ᱨᱩᱢᱩᱜ ᱠᱟᱱᱟ ᱪᱮᱠᱟᱛᱮ ᱟᱡᱟᱜ ᱡᱷᱟᱹᱨᱱᱤ ᱢᱟᱱᱛᱟᱨ ᱟᱸᱡᱚᱢ ᱛᱮ? ᱦᱩᱥᱤᱭᱟᱹᱨ ᱛᱟᱦᱮᱱ ᱢᱮ, ᱟᱡᱟᱜ ᱡᱷᱟᱹᱨᱱᱤ ᱢᱟᱱᱛᱟᱨ ᱟᱸᱡᱚᱢ ᱛᱮ, ᱟᱡᱟᱜ ᱰᱟᱹᱢᱵᱩᱨ ᱟᱸᱡᱚᱢ ᱛᱮ ᱟᱞᱚᱢ ᱨᱩᱢᱩᱜᱼᱟ, ᱟᱞᱚᱢ ᱵᱟᱹᱭᱚᱜᱼᱟ᱾ ᱵᱟᱝᱠᱷᱟᱱ ᱛᱮᱦᱮᱧ ᱵᱟᱝᱠᱷᱟᱱ ᱜᱟᱯᱟ ᱟᱢᱮᱢ ᱟᱸᱜᱮᱱᱚᱜᱼᱟ᱾ ᱚᱱᱟ ᱡᱷᱟᱹᱨᱱᱤ ᱢᱟᱱᱛᱟᱨ ᱟᱸᱡᱚᱢ ᱠᱟᱛᱮ, ᱚᱱᱟ ᱰᱟᱹᱢᱵᱩᱨ ᱨᱩ ᱟᱸᱡᱚᱢ ᱠᱟᱛᱮ ᱟᱢᱮᱢ ᱟᱸᱜᱮᱱᱚᱜᱼᱟ, ᱛᱟᱭᱚᱢ ᱫᱚᱢ ᱟᱫᱚᱜᱼᱟ, ᱫᱤᱥᱟᱹ ᱜᱮ ᱵᱟᱢ ᱴᱷᱤᱠᱟᱹ ᱧᱟᱢᱟ᱾ ᱛᱚ ᱚᱱᱟ ᱞᱮᱠᱟᱱ ᱠᱟᱛᱷᱟ ᱜᱮ ᱤᱧ ᱫᱚ ᱱᱚᱣᱟ ᱜᱤᱧ ᱢᱮᱱᱟ, ᱟᱨ ᱟᱞᱮ ᱫᱚ ᱱᱚᱣᱟ ᱜᱮᱞᱮ ᱢᱮᱱᱮᱜᱼᱟ, ᱠᱷᱩᱵᱟᱹᱭ ᱟᱹᱠᱤᱞᱚᱜ ᱢᱮ, ᱠᱷᱩᱵᱟᱹᱭ᱾ ᱫᱤᱠᱩ ᱛᱮ ᱚᱞᱚᱜ ᱢᱮ, ᱥᱚᱠᱛᱚ ᱟᱹᱠᱤᱞᱚᱜ ᱢᱮ, ᱟᱵᱚ ᱛᱮ ᱚᱞᱚᱜ ᱢᱮ, ᱥᱟᱶᱛᱟ ᱥᱮᱵᱟᱭ ᱢᱮ ᱟᱨ ᱥᱟᱶᱛᱟ ᱩᱨᱩᱢ ᱢᱮ᱾ ᱫᱷᱚᱨᱚᱢ ᱪᱟᱨᱪᱟᱭ ᱢᱮ, ᱫᱷᱚᱨᱚᱢ ᱩᱨᱩᱢ ᱢᱮ᱾ ᱚᱞᱪᱤᱠᱤ ᱛᱮ ᱚᱞᱚᱜ ᱢᱮ, ᱥᱟᱶᱛᱟ ᱴᱷᱤᱠᱟᱹᱭ ᱢᱮ᱾ ᱟᱢ ᱨᱤᱱᱮᱢ ᱴᱷᱤᱠᱟᱹ ᱠᱚᱣᱟ, ᱟᱢᱟᱜ ᱮᱢ ᱴᱷᱤᱠᱟᱹᱭᱟ᱾ ᱟᱢ ᱨᱤᱱᱮᱢ ᱴᱷᱤᱠᱟᱹ ᱠᱚᱣᱟ, ᱟᱢᱟᱜ ᱮᱢ ᱴᱷᱤᱠᱟᱹᱭᱟ᱾ ᱟᱢ ᱫᱚᱢ ᱚᱠᱚᱭ ᱠᱟᱱᱟ, ᱟᱢ ᱦᱚᱸᱢ ᱴᱷᱤᱠᱟᱹᱜᱼᱟ᱾ ᱟᱹᱠᱤᱞᱚᱜ ᱢᱮ, ᱟᱹᱠᱤᱞ, ᱟᱹᱠᱤᱞ ᱟᱨᱡᱟᱣ ᱢᱮ᱾ ᱛᱮᱦᱮᱧ ᱥᱟᱞᱠᱷᱟᱱ ᱢᱩᱨᱢᱩ ᱜᱚᱢᱠᱮ ᱥᱩᱢᱩᱝ ᱫᱚ ᱪᱮᱫᱟᱜ? ᱮᱴᱟᱜ ᱡᱟᱦᱟᱸ ᱜᱮ ᱯᱟᱨᱴᱤ ᱢᱮᱱᱟᱜ, ᱡᱚᱛᱚ ᱯᱟᱨᱴᱤ, ᱵᱤᱡᱮᱯᱤ, ᱵᱤᱡᱮᱰᱤ, ᱡᱮᱮᱢᱮᱢ, ᱠᱚᱝᱜᱨᱮᱥ, ᱡᱟᱦᱟᱸ ᱜᱮ ᱯᱟᱨᱴᱤ ᱢᱮᱱᱟᱜ, ᱟᱨᱡᱮᱰᱤ, ᱪᱮᱫ ᱠᱚᱪᱚᱝ ᱟᱨᱦᱚᱸ ᱦᱟᱱᱛᱮ ᱢᱮᱱᱟᱜ, ᱡᱮᱰᱤᱯᱤ, ᱡᱚᱛᱚ ᱱᱮᱛᱟ ᱛᱤᱥ ᱦᱚᱸ ᱵᱟᱠᱚ ᱢᱮᱱᱟ ᱵᱮᱥ ᱠᱚᱡ ᱚᱞᱚᱜ ᱯᱮ, ᱚᱞᱚᱜ ᱨᱮ ᱪᱮᱫ ᱮᱴᱠᱮᱴᱚᱬᱮ ᱦᱤᱡᱩᱜ ᱠᱟᱱᱟ, ᱫᱮᱞᱟ ᱦᱤᱡᱩᱜ ᱯᱮ, ᱠᱮᱵᱚᱞ ᱠᱮᱡᱨᱤᱣᱟᱞ ᱪᱷᱟᱰᱟ ᱠᱟᱛᱮ᱾ ᱫᱮᱞᱟ ᱦᱤᱡᱩᱜ ᱯᱮᱧ ᱟᱹᱭᱩᱨ ᱯᱮᱭᱟ ᱟᱨᱤᱧ ᱚᱞ ᱦᱚᱪᱚ ᱯᱮᱭᱟ, ᱪᱮᱫ ᱞᱮᱠᱟᱨᱮ ᱱᱟᱯᱟᱭ ᱯᱮ ᱟᱹᱠᱤᱞᱚᱜᱼᱟ, ᱛᱟᱠᱤ ᱯᱷᱚᱨᱮᱱ ᱫᱷᱟᱹᱵᱤᱡ ᱚᱞᱚᱜ ᱥᱮᱱᱚᱜ ᱯᱮ᱾ ᱚᱠᱟ ᱟᱹᱛᱩ ᱨᱮ ᱚᱞᱚᱜ ᱯᱮ ᱮᱴᱠᱮᱴᱚᱬᱮᱜ ᱠᱟᱱᱟ, ᱪᱚᱞᱚ ᱤᱧ ᱢᱤᱫᱴᱟᱝ ᱯᱷᱨᱤ ᱛᱮ ᱢᱟᱥᱴᱟᱨᱤᱧ ᱡᱚᱜᱟᱣ ᱯᱮᱭᱟ ᱟᱨ ᱵᱮᱥ ᱠᱚᱡ ᱚᱸᱰᱮᱧ ᱚᱞ ᱦᱚᱪᱚ ᱯᱮᱭᱟ᱾ ᱡᱟᱦᱟᱸ ᱞᱮᱠᱟ ᱱᱚᱣᱟ ᱟᱠᱚᱣᱟᱜ ᱠᱚᱢᱤᱴᱤ ᱠᱮᱴᱮᱡ ᱞᱟᱹᱜᱤᱫ ᱢᱤᱢᱤᱫᱴᱟᱝ ᱡᱟᱭᱜᱟ ᱨᱮ ᱡᱟᱭᱜᱟ ᱨᱮ ᱦᱚᱲ ᱠᱚ ᱫᱚᱦᱚ ᱟᱠᱟᱫ ᱠᱚᱣᱟ, ᱫᱩᱥᱮ ᱮᱡᱩᱠᱮᱥᱚᱱ ᱦᱟᱛᱟᱣ ᱞᱟᱹᱜᱤᱫ ᱦᱚᱲ ᱠᱚ ᱫᱚᱦᱚ ᱠᱚᱢᱟ᱾ ᱟᱜᱟᱨ ᱫᱚᱢ ᱢᱮᱱᱟᱜ ᱠᱷᱟᱱ ᱩᱱᱠᱩᱣᱟᱜ, ᱫᱚᱢ ᱵᱟᱹᱱᱩᱜ ᱛᱟᱠᱚᱣᱟ᱾ ᱢᱟᱹᱱᱢᱤ ᱦᱚᱯᱚᱱᱟᱜ ᱰᱮᱵᱷᱞᱚᱯ ᱞᱟᱹᱜᱤᱫ ᱚᱱᱟ ᱫᱚᱢ ᱵᱟᱹᱱᱩᱜ ᱛᱟᱠᱚᱣᱟ᱾ ᱪᱮᱫ ᱞᱮᱠᱟᱨᱮ ᱦᱚᱲ ᱠᱚ ᱟᱹᱠᱤᱞᱚᱜᱼᱟ, ᱚᱱᱟ ᱫᱚ ᱩᱭᱦᱟᱹᱨ ᱵᱟᱠᱚ ᱩᱭᱦᱟᱹᱨᱟ᱾ ᱡᱩᱫᱤ ᱦᱚᱲ ᱠᱚ ᱟᱹᱠᱤᱞ ᱞᱮᱱᱠᱷᱟᱱ ᱵᱟᱠᱚ ᱯᱟᱸᱡᱟ ᱠᱚᱣᱟ, ᱚᱱᱟ ᱫᱚ ᱟᱠᱚ ᱵᱷᱟᱹᱜᱤ ᱞᱮᱠᱟ ᱠᱚ ᱵᱟᱲᱟᱭᱟ᱾ ᱛᱚ ᱤᱧ ᱫᱚ ᱚᱱᱟᱜᱤᱧ ᱢᱮᱱᱟ, ᱟᱯᱮ ᱠᱷᱩᱵᱟᱹᱭ ᱟᱹᱠᱤᱞᱚᱜ ᱢᱟ, ᱟᱵᱚᱨᱮᱱ ᱜᱟᱬᱟ ᱠᱚ ᱠᱷᱩᱵᱟᱹᱭ ᱟᱹᱠᱤᱞ ᱠᱚᱢᱟ, ᱟᱵᱚ ᱦᱚᱸᱵᱚ ᱟᱹᱠᱤᱞᱚᱜ ᱢᱟ, ᱵᱮᱥ ᱠᱚᱡ ᱵᱚᱱ ᱜᱮᱭᱟᱱᱚᱜ ᱢᱟ᱾ ᱛᱮᱦᱮᱧ ᱤᱧ ᱦᱚᱸ ᱡᱟᱦᱟᱸ ᱠᱟᱛᱷᱟᱧ ᱢᱮᱱᱮᱫᱼᱟ, ᱤᱧ ᱫᱚ ᱵᱟᱹᱧ ᱢᱮᱱᱟ ᱵᱞᱟᱭᱤᱱᱰᱞᱤ ᱤᱧᱟᱹᱜ ᱠᱟᱛᱷᱟ ᱟᱸᱡᱚᱢ ᱯᱮ ᱢᱮᱱᱛᱮ ᱫᱚ ᱵᱟᱹᱧ ᱢᱮᱱᱮᱫᱼᱟ᱾ ᱟᱹᱠᱤᱞᱚᱜ ᱯᱮ, ᱪᱟᱨᱪᱟᱭ ᱯᱮ, ᱯᱷᱮᱛᱮᱫ ᱯᱷᱤᱫᱽᱞᱤ ᱯᱮ, ᱯᱤᱥᱠᱤᱡ ᱛᱩᱫ ᱯᱮ᱾ ᱥᱟᱹᱨᱤᱭᱟᱜ ᱫᱚ ᱪᱮᱫ ᱠᱟᱱᱟ, ᱯᱮᱴᱮᱡ ᱛᱮᱫ ᱪᱮᱫ ᱠᱟᱱᱟ, ᱟᱨ ᱦᱮᱲᱮ ᱪᱮᱫ ᱠᱟᱱᱟ, ᱟᱨ ᱪᱟᱣᱞᱮ ᱫᱚ ᱪᱮᱫ ᱠᱟᱱᱟ, ᱟᱯᱮ ᱛᱮᱜᱮ ᱯᱮ ᱴᱷᱤᱠᱟᱹ ᱧᱟᱢ ᱛᱟᱵᱚᱱᱟ, ᱟᱯᱮ ᱛᱮᱜᱮ ᱯᱮ ᱴᱷᱤᱠᱟᱹᱭᱟ᱾ ᱤᱧ ᱫᱚ ᱚᱠᱚᱭ ᱦᱚᱸ ᱵᱟᱹᱧ ᱵᱟᱫᱽᱫᱷᱚᱭᱮᱫ ᱯᱮ ᱛᱟᱵᱚᱱᱟ, ᱵᱚᱲᱦᱮ ᱫᱮ ᱨᱮᱭᱟᱜ ᱫᱚ ᱚᱠᱚᱭᱟᱜ ᱦᱚᱸ ᱵᱟᱹᱱᱩᱜᱼᱟ᱾ ᱡᱟᱦᱟᱸᱧ ᱢᱮᱱᱟ ᱚᱱᱟᱜᱮ ᱛᱚᱞᱟᱥ ᱯᱮ᱾ ᱱᱚᱣᱟ ᱵᱷᱤᱰᱤᱭᱳ ᱧᱮᱞ ᱠᱟᱛᱮ ᱦᱟᱯᱮ ᱧᱮᱞ ᱯᱮ ᱥᱮ ᱱᱟᱦᱟᱜ, ᱟᱨᱦᱚᱸ ᱚᱱᱠᱟᱱ ᱠᱚ ᱱᱟᱦᱟᱜ ᱢᱮᱱᱟᱜ ᱟᱠᱟᱫ ᱠᱚᱣᱟ, ᱟᱹᱰᱤ ᱜᱟᱱ ᱪᱮᱫ ᱞᱮᱠᱟ ᱠᱚ ᱠᱚᱢᱮᱱᱴᱟ, ᱵᱟᱠᱷᱟᱱ ᱤᱧᱟᱹᱜ ᱮᱜᱮᱱᱥᱴ ᱛᱮ ᱟᱨᱦᱚᱸ ᱵᱷᱤᱰᱤᱭᱳ ᱠᱚ ᱵᱮᱱᱟᱣᱟ᱾ ᱪᱮᱫ ᱯᱷᱚᱨᱚᱠ ᱯᱟᱲᱟᱜᱼᱟ? ᱪᱮᱫ ᱯᱷᱚᱨᱚᱠ ᱯᱟᱲᱟᱜᱼᱟ? ᱛᱮᱦᱮᱧ ᱢᱤᱫ ᱦᱚᱲ ᱵᱟᱭ ᱟᱹᱠᱤᱞ ᱠᱟᱱᱟ, ᱜᱟᱯᱟᱭ ᱟᱹᱠᱤᱞᱚᱜᱼᱟ᱾ ᱜᱟᱯᱟᱭ ᱟᱹᱠᱤᱞ ᱞᱮᱱᱠᱷᱟᱱ ᱢᱮᱭᱟᱝ ᱫᱚᱭ ᱴᱷᱤᱠᱟᱹ ᱧᱟᱢᱟ ᱥᱟᱹᱨᱤᱭᱟᱜ, ᱥᱟᱹᱨᱤ ᱫᱚ ᱪᱮᱫ ᱠᱟᱱᱟ, ᱥᱚᱛᱭᱚ ᱪᱮᱫ ᱠᱟᱱᱟ, ᱚᱠᱟ ᱫᱚ ᱱᱟᱯᱟᱭᱟᱜ ᱠᱟᱱᱟ, ᱚᱠᱟ ᱫᱚ ᱵᱟᱹᱲᱤᱡᱟᱜ ᱠᱟᱱᱟ, ᱴᱷᱤᱠᱟᱹᱭᱟᱠᱚ᱾ ᱛᱮᱦᱮᱧ ᱵᱟᱹᱫᱽ ᱠᱷᱚᱱ ᱦᱩᱲᱩ ᱵᱚᱱ ᱤᱨ ᱟᱹᱜᱩ ᱠᱮᱜᱼᱟ, ᱚᱸᱰᱮ ᱯᱮᱴᱮᱡ ᱵᱟᱵᱚ ᱴᱷᱤᱠᱟᱹ ᱞᱮᱜᱼᱟ, ᱚᱱᱟ ᱦᱚᱸᱵᱚᱱ ᱤᱨ ᱟᱹᱜᱩ ᱛᱚᱨᱟ ᱞᱮᱫ ᱛᱟᱦᱮᱸᱫ ᱜᱮ᱾ ᱠᱷᱟᱹᱨᱟᱹᱭ ᱨᱮᱵᱚᱱ ᱟᱹᱜᱩ ᱠᱮᱜᱼᱟ ᱟᱨ ᱵᱚ ᱫᱟᱞ ᱠᱮᱜᱼᱟ, ᱮᱱᱦᱚᱸ ᱯᱮᱴᱮᱡ ᱵᱟᱵᱚ ᱴᱷᱤᱠᱟᱹ ᱞᱮᱜᱼᱟ, ᱡᱚᱛᱚ ᱜᱮᱵᱚ ᱫᱟᱞ ᱠᱮᱜᱼᱟ᱾ ᱤᱠᱷᱟᱹᱱ ᱡᱟᱦᱟᱸ ᱡᱚᱦᱚᱜ ᱵᱚᱱ ᱚᱴᱟᱝᱟ, ᱛᱟᱭᱚᱢ ᱫᱚ ᱯᱮᱴᱮᱡ ᱫᱚ ᱵᱷᱮᱜᱟᱨᱚᱜᱼᱟ, ᱦᱩᱲᱩ ᱢᱤᱫ ᱥᱮᱫᱚᱜᱼᱟ᱾ ᱦᱩᱭᱱᱟ? ᱚᱱᱮ ᱚᱱᱠᱟ ᱞᱮᱠᱟᱱ ᱠᱟᱛᱷᱟ ᱜᱮ, ᱟᱹᱠᱤᱞ ᱵᱚᱱ ᱟᱨᱡᱟᱣ ᱞᱮᱠᱷᱟᱱ ᱱᱤᱦᱟᱹᱛᱤ ᱦᱩᱲᱩ ᱯᱮ ᱴᱷᱤᱠᱟᱹᱭᱟ, ᱟᱨ ᱯᱮᱴᱮᱡ ᱫᱚ ᱟᱯᱮ ᱛᱮ ᱟᱯᱮ ᱯᱮ ᱥᱟᱦᱟᱭᱟ᱾ ᱧᱮᱞ ᱯᱮ ᱵᱟᱠᱷᱟᱱ ᱟᱨ ᱵᱤᱰᱟᱹᱣ ᱯᱮ ᱛᱟᱵᱚᱱ᱾ ᱟᱯᱮ ᱟᱹᱠᱤᱞᱚᱜ ᱛᱟᱵᱚᱱ ᱢᱟ, ᱜᱮᱭᱟᱱᱚᱜ ᱢᱟ, ᱥᱮᱪᱮᱫᱚᱜ ᱢᱟ, ᱟᱨ ᱱᱤᱡᱮᱛᱮ ᱱᱤᱡᱚᱨᱟᱜ ᱵᱩᱜᱤᱭᱟᱜ ᱵᱟᱹᱲᱤᱡᱟᱜ ᱴᱷᱤᱠᱟᱹ ᱧᱟᱢ ᱛᱟᱵᱚᱱ ᱢᱟ᱾ ᱚᱠᱚᱭ ᱦᱚᱸ ᱚᱠᱚᱭᱤᱡ ᱜᱳᱞᱟᱢ ᱵᱚᱱ ᱵᱟᱝ ᱠᱟᱱᱟ, ᱚᱠᱚᱭ ᱦᱚᱸ ᱚᱠᱚᱭᱤᱡ ᱜᱳᱞᱟᱢ ᱵᱚᱱ ᱵᱟᱝ ᱠᱟᱱᱟ᱾ ᱟᱹᱛᱷᱟᱹᱣᱲᱤ ᱡᱟᱦᱟᱸᱭ ᱢᱮᱱ ᱜᱚᱫ ᱠᱮᱜᱼᱟ, ᱢᱟᱱᱮᱢ ᱯᱟᱸᱡᱟᱭᱮ ᱠᱟᱱᱟ, ᱫᱟᱹᱲ ᱜᱚᱫᱮᱜᱼᱟᱢ, ᱮᱲᱮᱭᱟᱜ ᱦᱚᱸᱢ ᱠᱩᱫᱟᱹᱣᱮᱜᱼᱟ᱾ ᱩᱱᱤᱭᱟᱜ ᱠᱟᱛᱷᱟ ᱟᱸᱡᱚᱢ ᱠᱟᱛᱮ ᱮᱸᱜᱟᱛ ᱟᱯᱟᱛ ᱟᱨ ᱵᱟᱝᱠᱷᱟᱱ ᱟᱭᱳ ᱵᱟᱵᱟᱣᱟᱜ ᱠᱟᱛᱷᱟ, ᱟᱯᱱᱟᱨ ᱨᱮᱱ ᱡᱟᱹᱛᱤ ᱜᱩᱥᱴᱤᱭᱟᱜ ᱠᱟᱛᱷᱟ ᱦᱚᱸ ᱵᱟᱢ ᱠᱷᱟᱹᱛᱤᱨᱟᱜ ᱠᱟᱱᱟ᱾ ᱥᱟᱹᱨᱤᱜᱮ ᱡᱩᱫᱤᱢ ᱟᱹᱠᱤᱞ ᱟᱠᱟᱱᱟ, ᱤᱧ ᱫᱩᱧ ᱢᱮᱱᱟ, ᱩᱭᱦᱟᱹᱨ ᱫᱟᱲᱮ ᱛᱟᱢ ᱵᱚᱦᱚᱜ ᱨᱮ ᱢᱮᱱᱟᱜᱼᱟ, ᱵᱤᱪᱟᱨ ᱥᱚᱠᱛᱤ ᱢᱮᱱᱟᱜ ᱛᱟᱢᱟ, ᱵᱤᱪᱟᱹᱨ ᱢᱮ᱾ ᱢᱟᱹᱱᱢᱤ ᱦᱚᱯᱚᱱ ᱠᱟᱱᱟ, ᱵᱤᱪᱟᱹᱨ ᱢᱮ᱾ ᱟᱜᱟᱨ ᱵᱟᱢ ᱵᱤᱪᱟᱹᱨᱮᱜᱼᱟ ᱟᱨᱮᱢ ᱚᱞ ᱯᱟᱲᱦᱟᱣ ᱟᱠᱟᱱᱟ, ᱮᱱᱠᱷᱟᱱ ᱟᱢ ᱫᱚ ᱚᱞ ᱠᱷᱚᱵᱟ᱾ ᱟᱹᱠᱤᱞ ᱠᱟᱛᱮ ᱵᱮᱠᱟᱨ ᱜᱮᱭᱟ᱾ ᱚᱞ ᱠᱷᱚᱵᱟ, ᱚᱞ ᱠᱷᱚᱵᱟ ᱩᱱᱠᱩ ᱠᱚ ᱢᱮᱛᱟ ᱠᱚᱣᱟ᱾ ᱟᱹᱠᱤᱞ ᱠᱟᱛᱮ ᱵᱮᱠᱟᱨ ᱜᱮᱭᱟ᱾ ᱢᱟ ᱛᱟᱵᱚᱱ ᱱᱤᱡᱮᱛᱮ ᱱᱤᱡᱮ ᱜᱮ ᱩᱭᱦᱟᱹᱨᱚᱜ ᱢᱟ ᱟᱨ ᱱᱤᱡᱚᱨᱟᱜ ᱚᱱᱟ ᱵᱷᱟᱹᱜᱤ ᱞᱮᱠᱟ ᱴᱷᱤᱠᱟᱹᱭ ᱢᱟ᱾ ᱥᱟᱹᱨᱤᱭᱟᱜ ᱫᱚ ᱪᱮᱫ ᱠᱟᱱᱟ ᱟᱨ ᱠᱷᱟᱹᱞᱤᱭᱟᱜ ᱫᱚ ᱪᱮᱫ ᱠᱟᱱᱟ, ᱦᱩᱲᱩ ᱫᱚ ᱪᱮᱫ ᱠᱟᱱᱟ ᱟᱨ ᱯᱮᱴᱮᱡ ᱫᱚ ᱪᱮᱫ ᱠᱟᱱᱟ, ᱪᱟᱣᱞᱮ ᱫᱚ ᱪᱮᱫ ᱠᱟᱱᱟ ᱟᱨ ᱦᱮᱲᱮ ᱫᱚ ᱪᱮᱫ ᱠᱟᱱᱟ, ᱵᱟᱥ ᱚᱱᱟᱢ ᱴᱷᱤᱠᱟᱹ ᱠᱮᱫ ᱛᱟᱭᱚᱢ, ᱟᱢᱮᱢ ᱚᱠᱚᱭ ᱠᱟᱱᱟᱢ ᱩᱨᱩᱢᱚᱜᱼᱟ, ᱟᱢᱟᱜ ᱪᱮᱫ ᱠᱚ ᱠᱟᱱᱟᱢ ᱩᱨᱩᱢᱟ, ᱟᱨ ᱟᱢᱨᱤᱱ ᱫᱚ ᱠᱚ ᱚᱠᱚᱭ ᱠᱚ ᱠᱟᱱᱟ ᱟᱢᱮᱢ ᱩᱨᱩᱢ ᱠᱚᱣᱟ ᱥᱤᱭᱳᱨ᱾ ᱢᱟ ᱮᱱᱠᱷᱟᱱ ᱡᱚᱦᱟᱨ᱾